ᱛᱩᱢᱫᱟᱜ ᱴᱟᱢᱟᱠ ᱥᱟᱰᱮ ᱵᱩᱲᱦᱤ ᱦᱚᱸᱠᱚ ᱠᱩᱲᱤᱜᱼᱟ, ᱡᱟᱹᱯᱤᱫ ᱟᱠᱟᱱ ᱦᱚᱲ ᱦᱚᱸᱠᱚ ᱵᱮᱨᱮᱫ ᱦᱤᱡᱩᱜᱼᱟ᱾ डीजे वाला संथाली गाना चालू में, ए डीजे वाला संथाली गाना चालू में। 1 साल पहले या फिर 2 साल पहले, 1.5 साल पहले ᱞᱟᱦᱟ ᱨᱮ ᱥᱮᱨᱮᱧ ᱯᱮ ᱟᱸᱡᱚᱢ ᱞᱮᱫ ᱜᱮ, ᱡᱟᱦᱟᱸ ᱫᱚ ᱟᱥᱩ ᱫᱟᱫᱟᱭ ᱥᱮᱨᱮᱧ ᱞᱮᱫ ᱛᱟᱵᱚᱱᱟ, ᱴᱷᱤᱠ ᱜᱮᱭᱟ? ᱚᱱᱟ ᱨᱮᱱᱟᱜ ᱜᱮ 2 ᱥᱮᱨᱮᱧ ᱦᱮᱡ ᱠᱟᱱ ᱛᱟᱵᱚᱱᱟ, ᱡᱟᱦᱟᱸ ᱫᱚᱠᱚ ᱢᱮᱛᱟᱜᱼᱟ ᱰᱤᱡᱮ ᱣᱟᱞᱟ 2 ᱥᱟᱱᱛᱷᱟᱞᱤ, ᱳᱠᱮ? ᱛᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮᱫ ᱩᱱᱤ ᱠᱚ ᱟᱥᱳᱠ ᱴᱩᱰᱩ ᱟᱨ ᱥᱤᱱᱦᱟ ᱦᱮᱢᱵᱨᱚᱢ, ᱟᱨ ᱥᱤᱱᱦᱟ ᱦᱮᱢᱵᱨᱚᱢ, ᱟᱥᱳᱠ ᱴᱩᱰᱩ ᱟᱨ ᱥᱤᱱᱦᱟ ᱦᱮᱢᱵᱨᱚᱢ᱾ ᱛᱚ ᱟᱹᱰᱤ ᱨᱚᱢᱚᱡᱽ ᱵᱟᱹᱲᱤᱡ ᱥᱮᱨᱮᱧ ᱞᱟᱹᱜᱤᱫ ᱞᱟᱭᱤᱠ ᱠᱚᱨᱚ ᱭᱟᱨ᱾ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟ ᱦᱮᱱᱟᱜ ᱠᱤᱱᱟ ᱩᱱᱠᱤᱱ ᱫᱚ ᱟᱥᱳᱠ ᱫᱟ ᱟᱨ ᱡᱩᱦᱤ, ᱳᱠᱮ? ᱥᱳ ᱞᱤᱨᱤᱠᱥ ᱠᱟᱜ ᱛᱟᱵᱚᱱᱟ ᱟᱥᱳᱠ ᱴᱩᱰᱩ ᱟᱨ ᱵᱷᱳᱞᱟ ᱥᱚᱨᱟᱛᱤ᱾ ᱥᱳ ᱯᱨᱚᱰᱟᱠᱥᱚᱱ ᱨᱮ ᱡᱩᱫᱤ ᱯᱚᱭᱥᱟ ᱠᱷᱚᱨᱪᱟ ᱣᱟᱞᱟ ᱦᱮᱱᱟᱜ ᱩᱱᱤ ᱠᱚ ᱨᱩᱯ ᱢᱚᱦᱛᱚ, ᱳᱠᱮ? ᱥᱳ ᱢᱤᱭᱩᱡᱤᱠ ᱠᱟᱜ ᱛᱟᱵᱚᱱᱟ ᱦᱮᱢᱵᱨᱚᱢ ᱥᱴᱩᱰᱤᱭᱳ ᱜᱳᱰᱟ ᱟᱨ ᱢᱮᱱᱮᱡᱢᱮᱱᱴ ᱠᱟᱜ ᱛᱟᱵᱚᱱᱟ ᱵᱷᱳᱞᱮ ᱢᱚᱦᱛᱚ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱟᱫᱟ ᱩᱱᱤ ᱫᱚ ᱠᱟᱱ ᱛᱟᱵᱚᱱᱟ ᱥᱤᱯᱨᱟ ᱯᱷᱤᱞᱢ ᱟᱨ ᱥᱴᱨᱤᱴ ᱰᱤᱨᱮᱠᱴᱚᱨ ᱠᱟᱱ ᱛᱟᱵᱚᱱᱟ ᱵᱷᱳᱞᱟ ᱥᱚᱨᱚᱛᱤ ᱯᱨᱮᱢᱪᱟᱸᱫᱽ ᱢᱚᱦᱛᱚ, ᱳᱠᱮ? ᱥᱳ ᱠᱳᱨᱤᱭᱳᱜᱨᱟᱯᱷᱟᱨ ᱯᱨᱮᱢᱪᱟᱸᱫᱽ ᱢᱚᱦᱛᱚ ᱜᱮ ᱡᱟᱹᱱᱤᱡ ᱰᱟᱱᱥ ᱞᱟᱹᱭ ᱪᱮᱫ ᱠᱟᱜ ᱠᱚᱣᱟ, ᱳᱠᱮ? ᱥᱳ ᱱᱤᱭᱟᱹ ᱨᱮ ᱡᱟᱦᱟᱸᱭ ᱮᱰᱤᱴ ᱠᱟᱜ ᱛᱟᱵᱚᱱᱟ ᱩᱱᱤ ᱫᱚ ᱯᱨᱮᱢᱪᱟᱸᱫᱽ ᱢᱚᱦᱛᱚ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚ ᱱᱤᱭᱟᱹ ᱪᱮᱱᱮᱞ, ᱛᱚ ᱪᱮᱱᱮᱞ ᱥᱟᱵᱥᱠᱨᱟᱭᱤᱵ ᱫᱚ ᱵᱤᱞᱠᱩᱞ ᱯᱷᱨᱤ ᱵᱷᱤᱰᱤᱭᱳ ᱵᱮᱱᱟᱣ ᱠᱳᱭ ᱯᱚᱭᱥᱟ ᱵᱟᱝ, ᱳᱠᱮ? ᱵᱟᱹᱱᱩᱜ ᱛᱟᱭᱟ ᱜᱤᱫᱽᱨᱟᱹ ᱫᱟᱭᱟ, ᱵᱟᱹᱱᱩᱜ ᱛᱟᱭᱟ ᱡᱩᱨᱤ ᱢᱟᱭᱟ, ᱤᱨᱟ ᱛᱟᱦᱮᱱ ᱛᱩᱞᱩᱡ ᱮ ᱤᱨᱟ ᱡᱚᱝ ᱠᱟᱱ᱾ ᱜᱟᱛᱮ ᱠᱚ, ᱦᱤᱨᱳ ᱠᱚᱲᱟ ᱧᱮᱞᱛᱮ, ᱦᱮᱸ ᱜᱟᱛᱮ ᱠᱚ, ᱥᱟᱹᱨᱤᱜᱮ ᱦᱤᱨᱳ ᱠᱚᱲᱟ ᱧᱮᱞᱛᱮ ᱡᱟᱦᱟᱸᱭ ᱠᱩᱲᱤ ᱠᱚᱯᱮ ᱯᱷᱟᱸᱥᱟᱜ ᱠᱟᱱᱟ ᱭᱟ ᱯᱷᱤᱨ ᱯᱮ ᱩᱱᱠᱩ ᱥᱟᱶ ᱯᱮ ᱫᱩᱞᱟᱹᱲ ᱫᱩᱲᱩᱵᱚᱜ ᱠᱟᱱᱟ ᱟᱨ ᱵᱟᱯᱞᱟ ᱨᱮᱱᱟᱜ ᱯᱮ ᱠᱳᱥᱤᱥᱮᱫ ᱠᱟᱱᱟ, ᱛᱚ ᱩᱱᱠᱩ ᱠᱚ ᱞᱟᱹᱜᱤᱫ ᱫᱚ ᱱᱤᱭᱟᱹ ᱵᱷᱤᱰᱤᱭᱳ ᱫᱚ ᱟᱹᱰᱤ ᱨᱳᱢᱟᱱᱪᱚᱠ ᱟᱨ ᱵᱟᱞᱮ ᱥᱮᱨᱮᱧ ᱠᱟᱱᱟ᱾ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱯᱮ ᱮᱠᱫᱚᱢ ᱟᱞᱚᱯᱮ ᱥᱠᱤᱯ ᱵᱟᱲᱟᱭᱟ, ᱳᱠᱮ? ᱛᱚ ᱫᱮᱞᱟ ᱞᱟᱦᱟ ᱨᱮᱵᱚᱱ ᱜᱟᱞᱢᱟᱨᱟᱣᱟ ᱱᱤᱭᱟᱹ ᱵᱷᱤᱰᱤᱭᱳ ᱨᱮ ᱚᱠᱚᱭ ᱠᱚ ᱦᱤᱨᱳ ᱦᱤᱨᱳᱭᱤᱱ ᱠᱚ ᱠᱟᱹᱢᱤ ᱠᱟᱫᱟ, ᱳᱠᱮ? ᱛᱚ ᱦᱤᱨᱳ ᱞᱮᱠᱟᱛᱮ ᱦᱮᱱᱟᱜ ᱠᱤᱱᱟ ᱢᱤᱞᱚᱱ ᱦᱟᱸᱥᱫᱟ ᱟᱨ ᱥᱚᱪᱤᱛᱟ ᱥᱚᱨᱮᱱ ᱟᱨ ᱥᱟᱵᱤᱛᱨᱤ ᱥᱚᱨᱮᱱ, ᱳᱠᱮ? ᱥᱳ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱫ ᱛᱟᱵᱚᱱᱟ ᱨᱳᱢᱟᱱᱪᱚᱠ ᱜᱮ ᱵᱷᱟᱹᱲᱤ ᱩᱱᱠᱤᱱ ᱫᱚ ᱠᱟᱱᱟ ᱥᱴᱤᱯᱷᱮᱱ ᱫᱟᱫᱟ ᱟᱨ ᱢᱚᱧᱡᱩ ᱫᱤᱫᱤ᱾ ᱟᱨ ᱞᱤᱨᱤᱠᱥ ᱠᱟᱜ ᱛᱟᱵᱚᱱᱟ ᱡᱟᱦᱟᱸᱭ ᱥᱮᱨᱮᱧ ᱚᱞ ᱠᱟᱜ ᱛᱟᱵᱚᱱᱟ ᱩᱱᱤ ᱠᱟᱱ ᱛᱟᱵᱚᱱᱟᱭ ᱥᱤᱥᱤᱨ ᱡᱷᱟᱹᱞᱤ ᱯᱨᱚᱰᱟᱠᱥᱚᱱ ᱥᱚᱨᱮᱱ, ᱳᱠᱮ? ᱥᱤᱥᱤᱨ ᱡᱷᱟᱹᱞᱤ ᱯᱨᱚᱰᱟᱠᱥᱚᱱ ᱥᱚᱨᱮᱱ᱾ ᱟᱨ ᱱᱤᱭᱟᱹ ᱨᱮ ᱡᱩᱫᱤ ᱢᱤᱭᱩᱡᱤᱠ ᱥᱮ ᱥᱟᱯᱲᱟᱣ ᱠᱟᱱᱟ ᱩᱱᱤ ᱠᱟᱱᱟ ᱡᱩᱭᱮᱞ ᱦᱟᱸᱥᱫᱟ, ᱳᱠᱮ? ᱛᱚ ᱱᱤᱭᱟᱹ ᱥᱮᱨᱮᱧ ᱡᱟᱦᱟᱸ ᱨᱮᱠᱚ ᱨᱮᱠᱚᱨᱰᱤᱝ ᱠᱟᱜ ᱛᱟᱵᱚᱱᱟ ᱥᱟᱯᱱᱟ ᱢᱤᱭᱩᱡᱤᱠ ᱥᱴᱩᱰᱤᱭᱳ ᱨᱮ᱾ ᱟᱨ ᱱᱤᱭᱟᱹ ᱵᱷᱤᱰᱤᱭᱳ ᱡᱩᱫᱤ ᱯᱚᱭᱥᱟ ᱠᱷᱚᱨᱪᱟᱭᱮᱱᱟ, ᱠᱷᱚᱨᱪᱟ ᱣᱟᱞᱟ ᱦᱮᱱᱟᱜ ᱯᱨᱚᱰᱭᱩᱥᱟᱨ ᱠᱟᱱ ᱛᱟᱵᱚᱱᱟ ᱥᱤᱢᱚᱱ ᱦᱟᱸᱥᱫᱟ᱾ ᱟᱨ ᱥᱴᱳᱨᱤ ᱧᱮᱞ ᱰᱟᱭᱨᱮᱠᱴᱚᱨ ᱠᱟᱜ ᱛᱟᱵᱚᱱᱟ ᱥᱩᱵᱚᱨᱱᱟᱛᱷ ᱥᱚᱨᱮᱱ, ᱥᱳ ᱮᱰᱤᱴ ᱠᱟᱜ ᱛᱟᱵᱚᱱᱟ ᱥᱩᱵᱚᱨᱱᱟᱛᱷ ᱥᱚᱨᱮᱱ ᱜᱮ, ᱮᱰᱤᱴ ᱠᱟᱜ ᱛᱟᱵᱚᱱᱟ ᱥᱩᱵᱚᱨᱱᱟᱛᱷ ᱥᱚᱨᱮᱱ ᱜᱮ, ᱳᱠᱮ? ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚ ᱱᱤᱭᱟᱹ ᱪᱮᱱᱮᱞ ᱨᱮ ᱪᱟᱞᱟᱣ, ᱥᱳ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸᱜᱼᱚ ᱱᱤᱭᱟᱹ ᱪᱮᱱᱮᱞ ᱨᱮ ᱪᱟᱞᱟᱣ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱧᱮᱞ ᱠᱳᱭ ᱯᱚᱭᱥᱟ ᱵᱟᱝ, ᱳᱠᱮ?